ᱡᱚᱦᱟᱨ ᱜᱮ, ᱤᱧ ᱵᱟᱹᱣᱞ ᱴᱩᱰᱩ᱾ ᱟᱵᱚ ᱠᱚ ᱛᱟᱞᱟᱨᱮ ᱟᱹᱰᱤ ᱵᱟᱹᱲᱤᱡ ᱠᱟᱛᱷᱟᱧ ᱟᱹᱜᱩ ᱠᱟᱫᱟ᱾ ᱚᱱᱠᱟᱱ ᱠᱟᱛᱷᱟ ᱡᱚ ᱟᱵᱚ ᱥᱚᱢᱟᱡᱽ ᱨᱮᱱ ᱦᱚᱲ ᱵᱚᱱ ᱟᱸᱡᱚᱢ ᱞᱮᱠᱷᱟᱡ ᱟᱹᱰᱤ ᱱᱟᱯᱟᱭ ᱠᱟᱛᱷᱟ ᱦᱩᱭᱩᱜᱼᱟ, ᱟᱨ ᱵᱚᱱ ᱵᱩᱡᱷᱟᱹᱣ ᱞᱮᱠᱷᱟᱡ᱾ ᱚᱱᱟ ᱫᱚ ᱪᱮᱫ ᱠᱟᱱᱟ, ᱢᱤᱫᱴᱮᱱ ᱠᱚᱲᱟ ᱥᱚᱢᱟᱡᱽ ᱨᱮ ᱥᱮ ᱤᱧ ᱨᱮᱱ ᱜᱟᱛᱮ ᱠᱚᱲᱟᱭ ᱥᱟᱣᱟᱞ ᱠᱤᱫᱤᱧᱟ᱾ ᱩᱱᱟᱹᱜ ᱢᱚᱡᱽ ᱥᱟᱣᱟᱞ ᱡᱚ ᱵᱚᱞᱮ ᱱᱤᱭᱟᱹ ᱥᱚᱢᱟᱡᱽ ᱦᱚᱲ ᱠᱚ ᱵᱟᱰᱟᱭ ᱞᱮᱠᱷᱟᱡ, ᱟᱨ ᱵᱟᱰᱟᱭ ᱜᱮᱭᱟ ᱠᱚ, ᱵᱚᱞᱮ ᱮᱱᱦᱚᱸ ᱞᱟᱹᱞᱟᱹᱭ ᱢᱮᱱᱤᱧ, ᱤᱧ ᱫᱚ ᱤᱧ ᱟᱸᱡᱚᱢ ᱠᱮᱫ ᱠᱷᱟᱡ ᱤᱧ ᱞᱟᱹᱞᱟᱹᱭ ᱢᱚᱱᱮᱣᱟᱹᱧ ᱠᱟᱱᱟ᱾ ᱥᱚᱢᱟᱡᱽ ᱨᱮᱱ ᱦᱚᱲᱤᱧ ᱞᱟᱹᱭ ᱟᱠᱚ, ᱢᱤᱫ ᱵᱟᱨ ᱦᱚᱲ ᱠᱚ ᱵᱩᱡᱷᱟᱹᱣ ᱛᱟᱵᱚᱱ ᱟᱨ ᱥᱚᱢᱟᱡᱽ ᱟᱜᱮ ᱵᱚᱱ ᱵᱟᱲᱦᱟᱣ ᱛᱟᱵᱚᱱ᱾ ᱚᱱᱟ ᱟᱫᱚ ᱠᱟᱛᱷᱟᱧ ᱮᱦᱚᱵᱮᱫ ᱛᱟᱵᱚᱱᱟ, ᱥᱴᱟᱨᱴᱤᱝ ᱫᱟᱹᱧ᱾ ᱵᱚᱞᱮ ᱩᱱᱤ ᱫᱚᱭ ᱢᱤᱛᱟᱹᱧ ᱠᱟᱱᱟ ᱪᱮᱫ, ᱥᱟᱣᱟᱞ ᱠᱤᱫᱤᱧᱟ ᱤᱧ, ᱵᱚᱞᱮ ᱫᱷᱚᱨᱚᱢ ᱥᱚᱢᱟᱡᱽ ᱮ ᱵᱮᱱᱟᱣ ᱫᱟ ᱥᱮ ᱥᱚᱢᱟᱡᱽ ᱫᱷᱚᱨᱚᱢ ᱮ ᱵᱮᱱᱟᱣ ᱫᱟ? ᱟᱫᱚᱧ ᱢᱮᱛᱟᱣᱟᱫᱮᱭᱟ, ᱟᱹᱰᱤ ᱢᱚᱡᱽ ᱥᱟᱣᱟᱞ ᱮᱢ ᱥᱟᱣᱟᱞ ᱠᱤᱫᱤᱧᱟ᱾ ᱟᱫᱚᱭ ᱢᱤᱛᱟᱹᱧ ᱠᱟᱱᱟ, ᱟᱪᱪᱷᱟ, ᱪᱮᱫ ᱡᱚᱵᱟᱵ ᱠᱟᱱᱟ? ᱚᱠᱟᱴᱟᱜ ᱮ ᱵᱮᱱᱟᱣ ᱫᱟ? ᱠᱤ ᱫᱷᱚᱨᱚᱢ ᱥᱚᱢᱟᱡᱽ ᱮ ᱵᱮᱱᱟᱣ ᱫᱟ, ᱥᱚᱢᱟᱡᱽ ᱫᱷᱚᱨᱚᱢ ᱮ ᱵᱮᱱᱟᱣ ᱫᱟ, ᱚᱠᱟᱴᱟᱜ? ᱟᱫᱚᱧ ᱢᱮᱛᱟᱣᱟᱫᱮᱭᱟ ᱪᱮᱫ, ᱫᱷᱚᱨᱚᱢ ᱜᱮ ᱥᱚᱢᱟᱡᱽ ᱮ ᱵᱮᱱᱟᱣ ᱫᱟ᱾ ᱟᱫᱚᱭ ᱢᱤᱛᱟᱹᱧ ᱠᱟᱱᱟ ᱪᱮᱫ, ᱵᱟᱝ, ᱟᱢᱟᱜ ᱦᱚᱸ ᱜᱟᱹᱞᱛᱤ ᱜᱮᱛᱟᱢᱟ, ᱚᱱᱠᱟᱣᱟᱹᱧ ᱠᱟᱱᱟᱭ᱾ ᱚᱱᱠᱟᱣᱟᱹᱧ ᱠᱟᱱᱟ, ᱥᱚᱢᱟᱡᱽ ᱫᱷᱚᱨᱚᱢ ᱮ ᱵᱮᱱᱟᱣ ᱫᱟ᱾ ᱟᱫᱚᱧ ᱢᱮᱛᱟᱣᱟᱫᱮᱭᱟ, ᱪᱤᱠᱟᱛᱮ? ᱟᱭᱢᱟ ᱠᱟᱛᱷᱟᱭ ᱞᱟᱹᱭ ᱟᱹᱫᱤᱧᱟ, ᱵᱚᱞᱮ ᱦᱟᱱᱠᱟ ᱱᱤᱝᱠᱟ ᱟᱭᱢᱟ ᱠᱟᱛᱷᱟᱭ ᱞᱟᱹᱭ ᱟᱹᱫᱤᱧᱟ᱾ ᱦᱮᱸ, ᱮᱱᱦᱚᱸ ᱩᱱᱤᱭᱟᱜ ᱠᱟᱛᱷᱟ ᱵᱟᱹᱧ ᱵᱤᱥᱣᱟᱹᱥ ᱞᱮᱱᱟ᱾ ᱟᱫᱚ ᱤᱧ ᱢᱮᱛᱟᱣᱟᱫᱮᱭᱟ, ᱟᱪᱪᱷᱟ, ᱤᱧ ᱠᱟᱛᱷᱟ ᱟᱸᱡᱚᱢ ᱛᱤᱧ ᱢᱮ᱾ ᱟᱫᱚᱧ ᱢᱮᱛᱟᱭ ᱠᱟᱱᱟ, ᱟᱪᱪᱷᱟ, ᱡᱚᱵ ᱯᱤᱞᱪᱩ ᱦᱟᱲᱟᱢ ᱯᱤᱞᱪᱩ ᱵᱩᱰᱷᱤ ᱠᱤᱱ ᱛᱟᱦᱮᱸ ᱠᱟᱱ, ᱩᱱ ᱡᱚᱠᱷᱮᱡ ᱥᱚᱢᱟᱡᱽ ᱛᱟᱦᱮᱸ ᱠᱟᱱᱟ? ᱩᱱ ᱡᱚᱠᱷᱮᱡ ᱥᱚᱢᱟᱡᱽ ᱜᱮ ᱵᱟᱝ ᱛᱟᱦᱮᱸ ᱠᱟᱱᱟ᱾ ᱛᱟᱭᱚᱢ ᱛᱮ ᱯᱤᱞᱪᱩ ᱦᱟᱲᱟᱢ ᱯᱤᱞᱪᱩ ᱵᱩᱰᱷᱤ ᱩᱱᱠᱤᱱ ᱢᱟᱱᱣᱟ ᱠᱚ ᱥᱤᱨᱡᱟᱹᱣ ᱠᱮᱫ ᱵᱚᱱᱟ, ᱵᱮᱱᱟᱣ ᱠᱮᱫ ᱵᱚᱱᱟ, ᱛᱚᱵᱮ ᱟᱹᱱᱤᱡ ᱜᱮ ᱥᱚᱢᱟᱡᱽ ᱵᱮᱱᱟᱣ ᱠᱟᱱᱟ᱾ ᱡᱮ ᱩᱱᱠᱤᱱ ᱫᱷᱚᱨᱚᱢ ᱠᱚ ᱯᱟᱸᱡᱟ ᱞᱮᱫ ᱛᱮ ᱛᱚᱵᱮ ᱟᱹᱱᱤᱡ ᱜᱮ ᱥᱚᱢᱟᱡᱽ ᱵᱮᱱᱟᱣ ᱠᱟᱱᱟ᱾ ᱟᱫᱚ ᱚᱱᱟ ᱛᱮᱜᱮᱧ ᱢᱮᱱᱫᱟ ᱵᱚᱞᱮ ᱫᱷᱚᱨᱚᱢ ᱜᱮ ᱥᱚᱢᱟᱡᱽ ᱮ ᱵᱮᱱᱟᱣ ᱠᱟᱫᱟ᱾ ᱠᱤ ᱟᱢ ᱫᱚ ᱠᱤ ᱥᱚᱢᱟᱡᱽ ᱜᱮ ᱫᱷᱚᱨᱚᱢ ᱮ ᱵᱮᱱᱟᱣ ᱠᱟᱫᱟ? ᱦᱮᱸ, ᱦᱟᱞᱟᱠᱤ ᱩᱱᱤᱭᱟᱜ ᱠᱟᱛᱷᱟ ᱦᱚᱸ ᱟᱹᱰᱤ ᱵᱟᱹᱲᱤᱡ ᱠᱟᱛᱷᱟᱭ ᱢᱮᱱ ᱠᱮᱫᱟ, ᱵᱚᱞᱮ ᱥᱚᱢᱟᱡᱽ ᱫᱷᱚᱨᱚᱢ ᱮ ᱵᱮᱱᱟᱣ ᱠᱟᱫᱟ᱾ ᱱᱮᱛᱟᱨ ᱡᱟᱢᱟᱱᱟ ᱨᱮ ᱧᱮᱞ ᱯᱮ, ᱵᱚᱞᱮ ᱢᱤᱫᱴᱮᱱ ᱟᱛᱳ ᱨᱮ 50ᱴᱤ ᱚᱲᱟᱜ ᱨᱮ ᱦᱟᱹᱱᱤ ᱟᱭᱢᱟ ᱞᱮᱠᱟ ᱢᱤᱫᱴᱮᱱ ᱦᱤᱱᱫᱩ ᱫᱷᱚᱨᱚᱢ, ᱵᱟᱨᱭᱟ, ᱯᱮᱭᱟ, ᱯᱩᱱᱭᱟ, ᱯᱟᱸᱪ, ᱪᱷᱚᱴᱤ ᱦᱤᱱᱫᱩ ᱫᱷᱚᱨᱚᱢ, ᱟᱨ ᱯᱟᱸᱪ ᱪᱷᱚᱴᱤ 10ᱴᱤ ᱤᱥᱟᱹᱭ ᱫᱷᱚᱨᱚᱢ, ᱟᱨ ᱦᱟᱱᱠᱩ ᱪᱤᱞᱤ ᱠᱚ ᱢᱟᱨᱟᱝ ᱵᱩᱨᱩ, ᱪᱤᱞᱤ ᱜᱩᱨᱩ, ᱦᱟᱱᱠᱟ ᱱᱤᱝᱠᱟ ᱟᱭᱢᱟ ᱰᱷᱮᱨ ᱮᱱᱛᱮ ᱫᱷᱚᱨᱚᱢ ᱠᱚ ᱯᱟᱸᱡᱟ ᱠᱮᱫᱟ᱾ ᱟᱵᱚ ᱫᱷᱚᱨᱚᱢ, ᱮᱴᱟᱜ ᱫᱷᱚᱨᱚᱢ ᱵᱟᱱᱟᱣ ᱠᱟᱨᱚᱱ ᱛᱮᱵᱚᱱ ᱵᱟᱹᱲᱤᱡ ᱟᱠᱟᱱᱟ ᱦᱚᱲ᱾ ᱟᱵᱚ ᱞᱟᱦᱟ ᱫᱷᱚᱨᱚᱢ ᱡᱚ ᱩᱱᱠᱤᱱ ᱯᱤᱞᱪᱩ ᱦᱟᱲᱟᱢ ᱯᱤᱞᱪᱩ ᱵᱩᱰᱷᱤ ᱟᱵᱚᱣᱟᱜ ᱡᱚ ᱠᱤᱱ ᱥᱤᱨᱡᱟᱹᱣ ᱦᱚᱴᱚ ᱟᱠᱟᱫ ᱢᱟᱹᱡᱷᱤ ᱛᱷᱟᱱ, ᱚᱱᱟ ᱠᱟᱱ ᱛᱟᱵᱚᱱ ᱜᱮᱭᱟ ᱟᱵᱚᱣᱟᱜ ᱟᱥᱚᱞ ᱫᱷᱚᱨᱚᱢ ᱫᱚ᱾ ᱟᱵᱚ ᱢᱟ ᱮᱴᱟᱜ ᱮᱴᱟᱜ ᱫᱷᱚᱨᱚᱢ, ᱦᱤᱱᱫᱩ ᱫᱷᱚᱨᱚᱢ ᱵᱚᱱ ᱪᱟᱞᱟᱣᱱᱟ, ᱱᱟᱛᱮ ᱤᱥᱟᱹᱭ ᱫᱷᱚᱨᱚᱢ ᱵᱚᱱ ᱪᱟᱞᱟᱣᱱᱟ, ᱱᱟᱛᱮ ᱟᱨ ᱠᱚ ᱪᱮᱫ ᱦᱟᱹᱵᱤ ᱡᱟᱹᱵᱤ ᱪᱮᱫ ᱠᱚ ᱫᱷᱚᱨᱚᱢ ᱪᱟᱞᱟᱣᱮᱱ ᱪᱚ, ᱚᱱᱟ ᱫᱷᱚᱨᱚᱢ ᱪᱚᱞᱛᱮ ᱛᱮᱜᱮ ᱟᱵᱚ ᱦᱚᱲ ᱫᱚᱵᱚᱱ ᱟᱞᱮ ᱰᱷᱟᱞᱮᱣ ᱠᱟᱱᱟ᱾ ᱫᱷᱚᱨᱚᱢ ᱵᱚᱱ ᱵᱮᱱᱟᱣ ᱠᱮᱫ ᱛᱮᱵᱚᱱ ᱟᱞᱮ ᱰᱷᱟᱞᱮᱣ ᱠᱟᱱᱟ᱾ ᱫᱷᱚᱨᱚᱢ ᱵᱚᱱ ᱯᱟᱸᱡᱟ ᱠᱮᱫ ᱛᱚᱵᱮ ᱮᱴᱟᱜ ᱮᱴᱟᱜ, ᱛᱚᱵᱮ ᱟᱞᱮ ᱰᱷᱟᱞᱮᱣ ᱠᱟᱱᱟ᱾ ᱟᱜᱟᱨ ᱥᱩᱨᱩ ᱠᱷᱚᱡ ᱚᱱᱟ ᱢᱤᱫᱴᱮᱱ ᱢᱟᱹᱡᱷᱤ ᱛᱷᱟᱱ ᱵᱚᱱ ᱯᱩᱡᱟᱹ ᱟᱹᱜᱩᱣᱟᱜ ᱠᱷᱟᱡ, ᱥᱮ ᱟᱵᱚᱣᱟᱜ ᱧᱩᱛᱩᱢ ᱛᱟᱦᱮᱸ ᱠᱚᱜ ᱜᱮᱭᱟ, ᱥᱮ ᱟᱵᱚᱣᱟᱜ ᱢᱤᱫᱴᱮᱱ ᱯᱮᱦᱪᱟᱱ ᱵᱮᱱᱟᱣ ᱠᱚᱜ ᱛᱟᱵᱚᱱ ᱜᱮᱭᱟ᱾ ᱱᱤᱛᱚᱜ ᱧᱮᱞ ᱢᱮ, ᱟᱵᱚᱣᱟᱜ ᱯᱮᱦᱪᱟᱱ, ᱟᱵᱚᱣᱟᱜ ᱫᱷᱚᱨᱚᱢ ᱵᱚᱱ ᱚᱞ ᱦᱚᱪᱚᱭᱮᱫᱟ ᱡᱟᱦᱟᱱᱟᱜ ᱨᱮ, ᱥᱮ ᱟᱝᱜᱩᱱᱤ ᱦᱚᱞᱟ ᱢᱟᱫᱷᱮᱨ ᱢᱤᱫᱴᱮᱱ ᱪᱮᱫ ᱨᱮ ᱠᱚᱞᱮᱡᱽ ᱨᱮ ᱥᱮ ᱪᱮᱫ ᱨᱮ ᱮᱰᱢᱤᱥᱚᱱ ᱦᱚᱪᱚ ᱠᱮᱫᱟ, ᱛᱚ ᱫᱷᱚᱨᱚᱢ ᱠᱚ ᱠᱩᱞᱤᱭᱮᱫᱮᱭᱟ, "ᱪᱮᱫ ᱠᱟᱱ ᱛᱟᱢᱟ ᱫᱷᱚᱨᱚᱢ?" ᱟᱨ ᱩᱱᱤ ᱚᱞ ᱦᱚᱪᱚᱭᱮᱫᱟ ᱥᱟᱨᱱᱟ ᱫᱷᱚᱨᱚᱢ, ᱟᱨ ᱩᱱᱤ ᱵᱟᱝ, ᱥᱟᱨᱱᱟ ᱫᱷᱚᱨᱚᱢ ᱫᱚ ᱵᱟᱝ, ᱦᱤᱱᱫᱩ ᱫᱷᱚᱨᱚᱢ ᱦᱚᱪᱚᱭ ᱢᱮ᱾ ᱩᱱᱤ ᱡᱚᱱᱢᱚ ᱦᱚᱲ ᱦᱤᱱᱫᱩ ᱫᱷᱚᱨᱚᱢ ᱠᱚ ᱚᱞ ᱦᱚᱪᱚ ᱠᱮᱫᱮᱭᱟ᱾ ᱛᱚ ᱟᱢᱟᱜ ᱥᱟᱱᱛᱟᱲ ᱦᱚᱯᱚᱱ ᱵᱮᱱᱟᱣ ᱛᱟᱢ, ᱟᱢᱟᱜ ᱫᱷᱚᱨᱚᱢ ᱵᱮᱱᱟᱣ ᱛᱟᱢ, ᱚᱱᱮ ᱟᱢ ᱠᱚ ᱦᱤᱱᱫᱩ ᱠᱚ ᱵᱮᱱᱟᱣᱮᱫ ᱢᱮ ᱱᱤᱛᱚᱜ ᱢᱟ᱾ ᱱᱟᱥᱮ ᱵᱩᱡᱷᱟᱹᱣ ᱛᱟᱵᱚᱱ ᱯᱮ, ᱟᱵᱚᱣᱟᱜ ᱥᱟᱨᱱᱟ ᱫᱷᱚᱨᱚᱢ ᱠᱟᱱ ᱛᱟᱵᱚᱱᱟ᱾ ᱪᱮᱫ ᱦᱟᱱᱟ ᱱᱤᱭᱟᱹ ᱫᱷᱚᱨᱚᱢ ᱵᱚᱱ ᱯᱟᱸᱡᱟᱭᱮᱫᱟ? ᱠᱳᱭ ᱯᱷᱟᱭᱫᱟ ᱵᱟᱹᱱᱩᱜᱼᱟ᱾ ᱟᱵᱚ ᱵᱚᱱ ᱟᱞᱟ ᱰᱷᱟᱹᱞᱟᱜ ᱠᱟᱱᱟ ᱮᱱᱛᱮᱫ, ᱟᱯᱟᱱ ᱟᱹᱯᱤᱱᱚᱜ ᱠᱟᱱᱟ ᱵᱚᱱ᱾ ᱵᱩᱡᱷᱟᱹᱣ ᱛᱟᱵᱚᱱ ᱯᱮ ᱫᱤᱥᱚᱢ ᱯᱮᱲᱟ, ᱟᱨ ᱥᱟᱱᱛᱟᱲ ᱥᱚᱢᱟᱡᱽ ᱵᱟᱧᱪᱟᱣ ᱛᱟᱵᱚᱱ ᱯᱮ᱾ ᱡᱚᱦᱟᱨ ᱜᱮ᱾ ᱵᱟᱹᱲᱤᱡ ᱯᱮ ᱟᱸᱡᱚᱢ ᱠᱮᱫ ᱠᱷᱟᱡ ᱞᱟᱭᱤᱠ ᱛᱤᱧ ᱯᱮ, ᱥᱟᱵᱥᱠᱨᱟᱭᱤᱵ ᱛᱤᱧ ᱯᱮ, ᱟᱨ ᱪᱮᱱᱮᱞ ᱟᱜᱮ ᱵᱟᱲᱦᱟᱣ ᱯᱮ, ᱟᱨ ᱥᱟᱱᱛᱟᱲ ᱥᱚᱢᱟᱡᱽ ᱟᱜᱮ ᱵᱟᱲᱦᱟᱣ ᱛᱟᱵᱚᱱ ᱯᱮ᱾ ᱡᱚᱦᱟᱨ ᱜᱮ᱾ ᱟᱨ ᱠᱚ ᱵᱟᱹᱲᱤᱡ ᱠᱩᱥᱤ ᱛᱤᱧ ᱠᱷᱟᱡ ᱠᱚᱢᱮᱱᱴ ᱯᱮ, ᱟᱨ ᱠᱚ ᱵᱟᱹᱲᱤᱡ ᱵᱟᱹᱲᱤᱡ ᱠᱟᱛᱷᱟᱧ ᱵᱮᱱᱟᱣ ᱟᱨ ᱟᱯᱮ ᱠᱚ ᱥᱟᱢᱟᱝ ᱨᱮᱧ ᱞᱟᱹᱭ ᱠᱟᱜ, ᱥᱮ ᱧᱮᱞ ᱫᱟᱲᱮᱭᱟᱛᱤᱧ ᱯᱮ, ᱠᱟᱛᱷᱟ ᱯᱮ ᱟᱸᱡᱚᱢ ᱫᱟᱲᱮᱭᱟᱛᱤᱧ ᱯᱮ᱾ ᱡᱚᱦᱟᱨ ᱜᱮ᱾ ᱟᱹᱰᱤ ᱱᱟᱯᱟᱭ ᱠᱟᱛᱷᱟᱧ ᱟᱹᱭᱠᱟᱹᱣ ᱠᱮᱫᱟ ᱟᱯᱮ ᱴᱷᱮᱱ ᱤᱧ ᱠᱟᱛᱷᱟ ᱯᱮ ᱟᱸᱡᱚᱢ ᱠᱮᱫᱟ᱾ ᱡᱚᱦᱟᱨ ᱜᱮ᱾